ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱢᱟᱱᱮ ᱪᱮᱫ ᱤᱧ ᱞᱟᱹᱭᱟ, ᱱᱤᱛᱚᱜ ᱫᱚ ᱛᱤᱠᱤᱱ ᱵᱮᱲᱟ ᱠᱟᱱᱟ, ᱥᱮᱛᱟᱜ ᱠᱷᱚᱱ ᱵᱷᱤᱰᱤᱭᱳ ᱵᱟᱹᱧ ᱠᱚᱨᱟᱣ ᱠᱟᱫᱟ᱾ ᱵᱷᱤᱰᱤᱭᱳ ᱠᱚᱨᱟᱣ ᱨᱮᱱᱟᱜ ᱥᱚᱢᱚᱭ ᱜᱮ ᱵᱟᱹᱧ ᱧᱟᱢ ᱮᱫᱟ, ᱥᱚᱢᱚᱭ ᱵᱟᱹᱧ ᱧᱟᱢᱮᱫ ᱛᱟᱦᱮᱸ, ᱚᱱᱟ ᱠᱷᱚᱱ ᱵᱮᱥᱤ ᱤᱧᱟᱹᱜ ᱠᱮᱢᱮᱨᱟ ᱰᱤᱥᱴᱟᱵ ᱟᱠᱟᱱ ᱛᱤᱧᱟᱹ, ᱮᱠᱫᱚᱢ ᱤᱭᱟᱹ ᱠᱟᱱ ᱛᱤᱧᱟᱹ, ᱥᱠᱨᱮᱪ ᱠᱟᱱ ᱛᱤᱧᱟᱹ᱾ ᱠᱟᱨᱚᱱ ᱥᱚᱱᱟᱭ ᱧᱩᱨᱦᱩ ᱟᱠᱟᱫ ᱛᱤᱧᱟᱹ, ᱧᱮᱞ ᱯᱮ᱾ ᱚᱱᱮ ᱦᱚᱪᱪᱷᱮ ᱤᱧ ᱡᱟᱦᱟᱸ ᱨᱤᱧ ᱛᱤᱸᱜᱩ ᱠᱟᱱᱟ, ᱤᱧᱟᱹᱜ ᱡᱚᱡᱚᱢ ᱫᱷᱟᱨᱮ ᱧᱮᱞ ᱯᱮ, ᱡᱷᱟᱯᱥᱟ ᱜᱮ ᱧᱮᱞᱚᱜ ᱠᱟᱱᱟ, ᱯᱩᱨᱟᱹ ᱥᱠᱨᱤᱱ ᱢᱟᱱᱮ ᱯᱩᱨᱟᱹ ᱯᱚᱨᱤᱥᱠᱟᱨ ᱵᱟᱭ ᱧᱮᱞᱚᱜ ᱠᱟᱱᱟ᱾ ᱪᱮᱫ ᱤᱧ ᱢᱮᱛᱟ ᱯᱮᱭᱟ, ᱚᱱᱟᱜᱮ ᱫᱩᱠ ᱵᱤᱥᱚᱭ᱾ ᱤᱱᱟᱹ ᱦᱚᱛᱮᱡ ᱛᱮ ᱵᱷᱤᱰᱤᱭᱳ ᱠᱚᱨᱟᱣ ᱨᱮᱱᱟᱜ ᱤᱪᱪᱷᱟᱹ ᱠᱚ ᱠᱟᱹᱴᱤᱡ ᱪᱟᱵᱟ ᱞᱮᱱ ᱛᱤᱧᱟᱹ, ᱠᱤᱱᱛᱩ ᱵᱷᱤᱰᱤᱭᱳ ᱛᱚ ᱠᱚᱨᱟᱣ ᱜᱮ ᱦᱩᱭᱩᱜᱼᱟ, ᱦᱮᱸ ᱵᱟᱝ ᱥᱮ? ᱤᱱᱟᱹ ᱦᱚᱛᱮᱡ ᱛᱮ ᱟᱨᱦᱚᱸ ᱢᱟᱱᱮ ᱵᱚᱲᱚ ᱵᱚᱲᱚ ᱵᱷᱤᱰᱤᱭᱳ ᱫᱚ ᱵᱟᱹᱧ ᱠᱚᱨᱟᱣ ᱫᱟᱲᱮᱭᱟᱜ ᱠᱟᱱᱟ, ᱠᱟᱹᱴᱤᱡ ᱠᱟᱹᱴᱤᱡ ᱵᱷᱤᱰᱤᱭᱳ ᱜᱮ᱾ ᱡᱟᱭᱦᱳᱠ, ᱵᱷᱤᱰᱤᱭᱳ ᱠᱚᱨᱟᱣ ᱱᱤᱭᱟᱹ ᱫᱚᱨᱠᱟᱨ, ᱦᱮᱸ ᱵᱟᱝ? ᱟᱨ ᱱᱚᱜᱼᱚ ᱱᱚᱛᱮ ᱨᱮ ᱦᱚᱪᱪᱷᱮ ᱥᱚᱵᱽᱡᱤ ᱠᱚᱧ ᱜᱮᱫ ᱞᱟᱹᱜᱤᱫ, ᱩᱛᱩ ᱤᱥᱤᱱ ᱞᱟᱹᱜᱤᱫ ᱱᱤᱛᱚᱜ ᱫᱚ᱾ ᱥᱮᱛᱟᱜ ᱞᱮ ᱫᱟᱜ ᱢᱟᱹᱰᱤ ᱞᱮᱫᱟ, ᱟᱨ ᱱᱤᱛᱚᱜ ᱱᱚᱜᱼᱚᱭ ᱨᱚᱦᱚᱲ ᱫᱟᱠᱟᱧ ᱤᱥᱤᱱ ᱠᱮᱫᱟ ᱛᱤᱠᱤᱱ ᱵᱮᱲᱟ᱾ ᱱᱤᱛᱚᱜ ᱵᱟᱡᱟᱜ ᱠᱟᱱᱟ ᱚᱱᱠᱟ 2ᱴᱟ 2:30 ᱜᱟᱱ ᱵᱟᱡᱟᱜ ᱠᱟᱱᱟ᱾ ᱱᱚᱛᱮ ᱨᱤᱧ ᱤᱥᱤᱱ ᱮᱫᱟ ᱠᱚᱯᱤ ᱟᱨ ᱟᱹᱞᱩᱧ ᱩᱛᱩᱭ ᱞᱟᱹᱜᱤᱫ᱾ ᱠᱚᱯᱤ, ᱟᱹᱞᱩ ᱟᱨ ᱴᱚᱢᱮᱴᱳ ᱢᱮᱥᱟ ᱠᱟᱛᱮ ᱦᱟᱞᱠᱟ ᱦᱟᱞᱠᱟ ᱡᱷᱳᱞ᱾ ᱟᱨ ᱟᱲᱟᱜ ᱤᱧ ᱵᱷᱟᱹᱡᱤ ᱞᱟᱹᱜᱤᱫ, ᱚᱱᱟ ᱵᱟᱹᱛᱩ ᱟᱲᱟᱜ ᱤᱧ ᱥᱤᱫ ᱟᱹᱜᱩ ᱠᱟᱫᱟ ᱮᱱᱟᱱᱚᱜ᱾ ᱪᱮᱫ ᱤᱧ ᱢᱮᱛᱟᱯᱮᱭᱟ, ᱟᱹᱰᱤ ᱫᱤᱱ ᱵᱟᱹᱛᱩ ᱟᱲᱟᱜ ᱞᱮ ᱡᱚᱢ ᱠᱮᱫᱟ, ᱟᱹᱰᱤ ᱫᱤᱱ, ᱟᱹᱰᱤ ᱥᱤᱵᱤᱞ ᱜᱮ, ᱟᱹᱰᱤ ᱪᱮᱨᱦᱟ ᱟᱨᱠᱤ᱾ ᱟᱨ ᱱᱚᱜᱼᱚ ᱱᱩᱠᱤᱱ ᱧᱮᱞ ᱠᱤᱱ ᱯᱮ ᱵᱟᱨᱭᱟ, ᱩᱱᱠᱤᱱ ᱫᱚ ᱥᱩᱫᱷᱩ ᱫᱩᱲᱩᱵ ᱫᱩᱲᱩᱵ ᱡᱚᱢ ᱪᱷᱟᱲᱟ ᱠᱳᱱᱳ ᱪᱮᱫ ᱦᱚᱸ ᱠᱟᱹᱢᱤ ᱵᱟᱝ ᱦᱩᱭᱩᱜ ᱠᱟᱱ ᱛᱟᱹᱠᱤᱱᱟ᱾ ᱢᱟᱱᱮ ᱱᱩᱠᱤᱱ ᱫᱚ ᱠᱳᱱᱳ ᱠᱟᱹᱢᱤ ᱨᱮᱱ ᱦᱚᱲ ᱫᱚ ᱵᱟᱝ ᱠᱟᱱᱟ ᱠᱤᱱ᱾ ᱩᱱᱠᱤᱱ ᱫᱚ ᱥᱩᱫᱷᱩ ᱪᱮᱦᱨᱟ ᱧᱮᱞ, ᱪᱮᱦᱨᱟ ᱧᱮᱞ ᱥᱚᱠ ᱡᱟᱞᱟ ᱛᱮᱞᱮ ᱦᱟᱛᱟᱣ ᱞᱮᱫ ᱠᱤᱱᱟ ᱵᱟᱨᱭᱟ, ᱠᱤᱱᱛᱩ ᱱᱤᱛᱚᱜ ᱠᱚ ᱵᱟᱹᱲᱛᱤ ᱟᱠᱟᱱ ᱛᱟᱞᱮᱭᱟ, ᱵᱟᱨᱭᱟ ᱠᱷᱚᱱ ᱟᱨᱚ ᱯᱟᱸᱪᱴᱤ᱾ ᱢᱟᱱᱮ ᱟᱹᱰᱤ ᱩᱥᱛᱟᱹᱨ ᱠᱚ ᱦᱩᱭ ᱟᱠᱟᱱ ᱛᱟᱞᱮᱭᱟ᱾ ᱩᱱᱠᱩ ᱫᱚ ᱡᱷᱚᱛᱚ ᱢᱟᱱᱮ ᱥᱩᱫᱷᱩ ᱡᱚᱢ ᱟᱹᱜᱩᱣᱟᱠᱚ ᱠᱷᱟᱱ ᱜᱮ, ᱠᱳᱱᱳ ᱩᱯᱚᱠᱟᱨ ᱫᱚ ᱵᱟᱠᱚ ᱩᱯᱚᱠᱟᱨᱟ᱾ ᱩᱱᱠᱩ ᱫᱚ ᱥᱩᱫᱷᱩ ᱧᱮᱞ ᱛᱮ ᱪᱮᱦᱨᱟ, ᱦᱮᱸ ᱵᱟᱝ ᱥᱮ? ᱟᱨ ᱩᱱᱤ ᱢᱤᱫᱴᱮᱱ ᱢᱮᱱᱟᱭ ᱛᱤᱧᱟᱹ, ᱮᱠᱫᱚᱢ ᱠᱟᱹᱴᱤᱡ ᱦᱚᱸ ᱠᱟᱛᱷᱟ ᱵᱟᱭ ᱟᱸᱡᱚᱢᱟ, ᱠᱟᱹᱴᱤᱡ ᱦᱚᱸ ᱚᱦᱚᱢ ᱟᱸᱡᱚᱢ ᱦᱚᱪᱚ ᱠᱮᱭᱟ᱾ ᱟᱡ ᱡᱟᱦᱟᱸ ᱢᱚᱱᱮᱭᱟ ᱚᱱᱟᱜᱮ ᱠᱚᱨᱟᱣᱟᱭ᱾ ᱦᱚᱸᱜᱼᱚᱭ ᱢᱚᱱᱮ ᱠᱮᱫᱟ ᱱᱤᱛᱚᱜ ᱫᱚ ᱢᱟᱱᱮ ᱦᱚᱪᱪᱷᱮ ᱢᱟᱱᱮ ᱩᱱᱠᱤᱱ ᱨᱮᱱ ᱵᱟᱪᱪᱟ ᱟᱨᱠᱤ ᱡᱷᱚᱛᱚ ᱠᱷᱚᱨᱜᱳᱥ ᱟᱞᱮ ᱫᱷᱟᱨᱮ ᱞᱮ ᱵᱟᱭ ᱟᱠᱟᱫ ᱠᱤᱱᱟ᱾ ᱟᱥᱚᱞ ᱠᱟᱛᱷᱟ ᱦᱩᱭᱩᱜ ᱠᱟᱱᱟ, ᱟᱞᱮ ᱴᱷᱮᱱ ᱫᱚᱢᱮ ᱜᱩᱰᱩ, ᱢᱟᱱᱮ ᱢᱤᱫᱴᱮᱱ ᱠᱚ ᱠᱩᱢᱵᱽᱲᱩ ᱟᱠᱟᱫᱮᱭᱟ, ᱤᱱᱟᱹ ᱦᱚᱛᱮᱡ ᱛᱮ ᱟᱞᱮ ᱨᱩᱢ ᱫᱷᱟᱨᱮ ᱞᱮ ᱵᱟᱭ ᱟᱠᱟᱫ ᱠᱚᱣᱟ᱾ ᱟᱨ ᱱᱮᱛᱟᱨ ᱢᱟᱱᱮ ᱠᱷᱚᱨᱜᱳᱥᱮ ᱦᱚᱦᱚᱣᱟᱠᱤᱱ ᱠᱟᱱᱟ, ᱞᱟᱹᱭᱫᱟᱭ, "ᱟᱭ, ᱟᱭ, ᱟᱞᱮ ᱚᱲᱟᱜ ᱫᱮᱞᱟ ᱡᱚᱢ ᱦᱤᱡᱩᱜ ᱵᱤᱱ᱾" ᱤᱱᱟᱹ ᱦᱚᱛᱮᱡ ᱛᱮ ᱚᱸᱰᱮ ᱡᱷᱚᱛᱚ ᱜᱷᱟᱥᱮ ᱤᱫᱤ ᱠᱮᱫᱟ, ᱟᱹᱰᱤ ᱩᱥᱛᱟᱹᱨ ᱜᱷᱟᱥ, ᱢᱟᱱᱮ ᱩᱱ ᱥᱚᱢᱚᱭ ᱫᱚ ᱜᱷᱟᱥ ᱠᱚ ᱵᱟᱝ ᱧᱟᱢᱚᱜ ᱠᱟᱱ ᱦᱚᱛᱮᱡ ᱛᱮ ᱦᱚᱪᱪᱷᱮ ᱠᱚᱯᱤ ᱟᱲᱟᱜ ᱞᱮ ᱡᱚᱢ ᱦᱚᱪᱚᱭᱮᱫ ᱠᱚ ᱛᱟᱦᱮᱸᱫ, ᱵᱟᱸᱫᱷᱟ ᱠᱚᱯᱤ ᱠᱤᱨᱤᱧ ᱠᱟᱛᱮᱫ ᱟᱨᱠᱤ᱾ ᱟᱨ ᱱᱤᱛᱚᱜ ᱫᱚ ᱡᱮᱦᱮᱛᱩ ᱜᱷᱟᱥ ᱦᱩᱭ ᱠᱟᱱᱟ, ᱫᱤᱭᱮ ᱜᱷᱟᱥ ᱜᱮᱞᱮ ᱟᱹᱜᱩᱣᱟᱠᱤᱱ ᱠᱟᱱᱟ ᱱᱚᱜᱼᱚᱭ ᱦᱚᱞᱟ ᱢᱟᱫᱷᱮᱨ ᱠᱷᱚᱱ᱾ ᱟᱨ ᱱᱤᱛᱚᱜ ᱫᱚ ᱱᱚᱜᱼᱚᱭ ᱟᱹᱭᱩᱵ ᱟᱠᱟᱱᱟ, ᱟᱨ ᱦᱚᱪᱪᱷᱮ ᱤᱭᱟᱹ ᱞᱟᱹᱜᱤᱫ, ᱟᱹᱞᱩ ᱯᱚᱨᱚᱴᱟᱭ ᱞᱟᱹᱜᱤᱫ ᱤᱧ ᱛᱮᱦᱮᱧ ᱫᱚ᱾ ᱢᱟᱱᱮ ᱟᱹᱰᱤ ᱫᱤᱱ ᱠᱷᱚᱱ ᱜᱮ ᱥᱚᱱᱟᱭ ᱵᱟᱵᱟ ᱫᱚᱭ ᱞᱟᱹᱭᱮᱫ ᱛᱟᱦᱮᱸᱫ, ᱤᱧ ᱫᱚ ᱢᱟᱱᱮ ᱪᱮᱫ ᱤᱧ ᱢᱮᱛᱟᱯᱮᱭᱟ, ᱤᱥᱤᱱ ᱫᱚ ᱵᱟᱹᱧ ᱤᱥᱤᱱᱮᱫ ᱛᱟᱦᱮᱸᱫ᱾ ᱟᱨ ᱱᱚᱜᱼᱚᱭ ᱛᱮᱦᱮᱧ ᱫᱤᱱ ᱨᱮ ᱟᱹᱞᱩ ᱯᱚᱨᱚᱴᱟᱧ ᱤᱥᱤᱱ ᱞᱮᱫ ᱜᱮ᱾ ᱟᱨ ᱥᱚᱱᱟ ᱱᱚᱛᱮ ᱢᱤᱛᱟᱹᱧ ᱠᱟᱱᱟᱭ, "ᱡᱚᱢᱟᱹᱧ, ᱡᱚᱢᱟᱹᱧ, ᱟᱹᱞᱩ ᱠᱟᱹᱴᱤᱡ ᱫᱮᱱ᱾" ᱠᱟᱹᱴᱤᱡ ᱪᱩᱞᱩᱝ ᱟᱹᱞᱩᱭ ᱠᱷᱚᱭᱤᱧ ᱠᱟᱱᱟ᱾ ᱢᱤᱫᱴᱮᱡ ᱫᱚᱧ ᱤᱥᱤᱱ ᱮᱫᱟ ᱵᱤᱱᱟᱹ ᱯᱮᱸᱭᱟᱡᱽ ᱟᱛᱮᱫ ᱟᱨ ᱢᱤᱫᱴᱮᱡ ᱫᱚᱧ ᱤᱥᱤᱱ ᱮᱫᱟ ᱯᱮᱸᱭᱟᱡᱽ ᱟᱛᱮᱫ᱾ ᱟᱨ ᱱᱚᱣᱟ ᱠᱚᱫᱚ ᱡᱷᱚᱛᱚ ᱟᱫᱚ ᱟᱴᱟ ᱥᱟᱶ ᱤᱧ ᱢᱮᱥᱟᱭᱟ᱾ ᱟᱴᱟ ᱫᱚ ᱮᱱᱟᱝ ᱨᱮᱜᱤᱧ ᱥᱤᱯᱤ ᱞᱮᱫᱟ, ᱫᱤᱭᱮ ᱟᱨ ᱢᱤᱫ ᱫᱷᱟᱣ ᱥᱤᱯᱤ ᱦᱩᱭᱩᱜᱼᱟ᱾ ᱢᱟᱱᱮ ᱟᱹᱞᱩ ᱥᱟᱶ ᱥᱤᱯᱤ ᱫᱚ ᱥᱮ ᱫᱚᱢᱮ ᱞᱟᱹᱵᱤᱫᱚᱜᱼᱟ᱾ ᱥᱮ ᱤᱧ ᱜᱮ ᱞᱟᱹᱵᱤᱫ ᱞᱟᱹᱵᱤᱫ ᱤᱧ ᱥᱤᱯᱤ ᱠᱮᱫᱟ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ ᱟᱨᱠᱤ᱾ ᱠᱟᱹᱴᱤᱡ ᱞᱟᱹᱵᱤᱫᱚᱜᱼᱟ ᱟᱴᱟ ᱨᱮ, ᱡᱮ ᱯᱚᱨᱤᱢᱟᱱ ᱥᱤᱯᱤᱭᱟᱢ ᱚᱱᱟ ᱠᱷᱚᱱ ᱵᱟᱹᱲᱛᱤ ᱞᱟᱹᱵᱤᱫᱚᱜᱼᱟ᱾ ᱱᱚᱛᱮ ᱨᱮ ᱱᱚᱜᱼᱚᱭ ᱤᱥᱤᱱ ᱞᱟᱹᱜᱤᱫ ᱤᱧ, ᱟᱨ ᱥᱚᱱᱟ ᱫᱚ ᱪᱮᱦᱟᱜ ᱵᱟᱲᱟᱭ ᱫᱟ, ᱠᱚᱭᱚᱜ ᱠᱟᱹᱫᱤᱧᱟᱭ᱾ ᱥᱚᱱᱟ ᱫᱚᱧ ᱢᱮᱛᱟᱭ ᱠᱟᱱᱟ, "ᱟᱢ ᱫᱚ ᱵᱮᱞᱮ ᱢᱮᱥᱟ ᱟᱛᱟᱢᱟ, ᱮᱸᱰᱮᱠᱷᱟᱱ ᱵᱷᱟᱜᱮ ᱡᱚᱢᱟᱭ᱾" ᱵᱟᱨ ᱫᱷᱟᱣ ᱜᱟᱱᱤᱧ ᱧᱮᱞ ᱠᱮᱫᱮᱭᱟ ᱵᱮᱞᱮ ᱢᱮᱥᱟ ᱠᱟᱛᱮ, ᱵᱩᱡᱽ ᱫᱚ ᱵᱷᱟᱜᱮ ᱡᱚᱢ ᱫᱟᱭ᱾ ᱢᱟᱱᱮ ᱤᱭᱟᱹ ᱞᱮᱠᱟ ᱵᱮᱞᱮ ᱢᱮᱥᱟ ᱟᱛᱟᱭ ᱦᱩᱭᱩᱜᱼᱟ, ᱢᱟᱱᱮ ᱤᱭᱟᱹ ᱞᱮᱠᱟ, ᱪᱮᱫ ᱦᱤᱲᱤᱧ ᱫᱟᱹᱧ ᱪᱮᱫ, ᱮᱜᱽᱨᱳᱞ ᱞᱮᱠᱟ ᱦᱤᱲᱤᱧ ᱫᱟᱹᱧ ᱚᱱᱟᱜᱮ᱾ ᱤᱱᱟᱹ ᱢᱟᱱᱮ ᱵᱷᱟᱜᱮ ᱴᱷᱤᱠᱮ ᱡᱚᱢ ᱠᱮᱫᱟ ᱟᱨᱠᱤ᱾ ᱜᱤᱫᱽᱨᱟᱹ ᱦᱚᱲ ᱛᱚ ᱯᱮᱸᱭᱟᱡᱽ ᱢᱟᱹᱨᱤᱪ ᱠᱚᱫᱚ ᱵᱟᱹᱧ ᱢᱮᱥᱟ ᱠᱟᱫᱟ, ᱥᱩᱫᱷᱩ ᱵᱩᱞᱩᱝ ᱟᱨ ᱵᱮᱞᱮ ᱜᱮ ᱵᱷᱟᱹᱡᱤ ᱠᱟᱛᱮ ᱪᱮᱛᱟᱱ ᱨᱮ ᱨᱩᱴᱤᱧ ᱮᱢ ᱠᱟᱜ ᱛᱮ ᱮᱸᱰᱮ ᱠᱷᱟᱱ ᱜᱮ ᱡᱚᱢᱟᱭ᱾ ᱱᱚᱛᱮ ᱨᱮ ᱥᱤᱯᱤ ᱦᱩᱭ ᱜᱚᱫᱚᱜ ᱠᱟᱱ ᱛᱤᱧᱟᱹ, ᱟᱨ ᱱᱚᱛᱮ ᱨᱮ ᱜᱩᱞᱤ ᱦᱚᱸ ᱠᱚᱢᱯᱞᱤᱴ᱾ ᱱᱚᱛᱮ ᱨᱤᱧ ᱜᱩᱞᱤ ᱠᱮᱫᱟ, ᱫᱤᱭᱮ ᱤᱥᱤᱱ ᱞᱮᱠᱷᱟᱱ ᱜᱮ, ᱢᱟᱱᱮ ᱢᱤᱫᱴᱮᱡ ᱵᱟᱨᱭᱟ ᱠᱟᱛᱮ ᱡᱚᱢ ᱦᱩᱭ ᱠᱟᱛᱮ ᱤᱧ ᱫᱚ ᱥᱟᱱᱛᱤ ᱜᱮ ᱵᱟᱹᱧ ᱵᱩᱡᱽ ᱞᱮᱫᱟ᱾ ᱢᱟᱱᱮ ᱟᱨᱚ ᱠᱷᱟᱹᱡᱟᱹᱲᱤ ᱡᱚᱢᱤᱧ ᱞᱟᱜᱟᱣ ᱠᱟᱱᱟ᱾ ᱟᱨ ᱫᱟᱠᱟ ᱫᱚ ᱥᱮ ᱪᱮᱫ ᱤᱧ ᱢᱮᱛᱟ ᱯᱮᱭᱟ, ᱨᱮᱭᱟᱲ ᱪᱟᱵᱟ ᱠᱚᱜᱼᱟ ᱥᱮ, ᱢᱟᱱᱮ ᱢᱤᱫ ᱦᱚᱲ ᱡᱚᱢ ᱠᱷᱟᱱ ᱫᱚ ᱛᱟᱦᱮᱱ ᱛᱟᱞᱮ ᱜᱮ, ᱤᱧ ᱫᱚ ᱵᱟᱝ ᱡᱚᱢ ᱥᱟᱱᱟᱧᱟ ᱠᱷᱩᱵ ᱮᱠᱴᱟ ᱫᱚ᱾ ᱱᱮᱛᱟᱨ ᱫᱚᱧ ᱯᱟᱹᱨᱠᱟᱹᱣ ᱮᱱᱟ, ᱧᱤᱫᱟᱹ ᱵᱮᱲᱟ ᱫᱟᱠᱟ ᱫᱚ ᱫᱚᱢᱮ ᱡᱚᱢ ᱵᱟᱝ ᱥᱟᱱᱟᱧᱟ᱾ ᱤᱱᱟᱹ ᱛᱮᱜᱮ ᱠᱷᱟᱹᱡᱟᱹᱲᱤ ᱟᱨ ᱩᱛᱩ ᱠᱚ ᱢᱮᱱᱟᱜ ᱜᱮᱭᱟ, ᱟᱨ ᱠᱟᱹᱴᱤᱡ ᱪᱩᱞᱩᱝ ᱟᱹᱞᱩ ᱥᱤᱯᱤ ᱵᱟᱹᱲᱛᱤ ᱞᱮᱱᱟ ᱮᱱᱟᱱᱚᱜ, ᱚᱱᱟ ᱟᱹᱞᱩ ᱟᱛᱮ ᱜᱤᱧ ᱡᱚᱢ ᱞᱟᱹᱜᱤᱫ᱾ ᱢᱟᱱᱮ ᱪᱮᱫ ᱤᱧ ᱞᱟᱹᱭᱟ, ᱞᱟᱦᱟᱛᱮ ᱫᱟᱠᱟ ᱪᱷᱟᱲᱟ ᱜᱮ ᱵᱟᱹᱧ ᱛᱟᱦᱮᱸ ᱫᱟᱲᱮᱭᱟᱜ ᱛᱟᱦᱮᱸᱫ, ᱠᱤᱱᱛᱩ ᱱᱮᱛᱟᱨ ᱫᱟᱠᱟ ᱜᱮ ᱵᱟᱝ ᱡᱚᱢ ᱥᱟᱱᱟᱧᱟ, ᱮᱢᱚᱱᱴᱟ ᱜᱮ ᱯᱚᱨᱤᱵᱚᱨᱛᱚᱱ ᱦᱩᱭ ᱠᱟᱱᱟ ᱤᱧ ᱢᱚᱫᱽᱫᱷᱮ ᱨᱮ᱾ ᱟᱨ ᱩᱱᱠᱩ ᱧᱮᱞ ᱠᱚᱯᱮ, ᱟᱹᱰᱤ ᱠᱚ ᱵᱚᱲᱚ ᱵᱚᱲᱚ ᱠᱟᱱᱟ᱾ ᱢᱟᱱᱮ ᱡᱚᱠᱷᱚᱱ ᱠᱚ ᱦᱩᱭ ᱞᱮᱱᱟ, ᱟᱨᱟᱜ ᱜᱮᱠᱚ ᱧᱮᱞᱚᱜ ᱠᱟᱱ ᱛᱟᱦᱮᱸᱫ, ᱱᱤᱛᱚᱜ ᱫᱚ ᱮᱠᱫᱚᱢ ᱯᱩᱸᱰ ᱠᱟᱱᱟ ᱠᱚ, ᱮᱠᱫᱚᱢ ᱦᱟᱱᱛᱮ ᱱᱟᱛᱮ ᱪᱟᱵᱟ ᱠᱟᱱᱟ ᱠᱚ᱾ ᱟᱹᱰᱤ ᱵᱚᱲᱚ ᱵᱚᱲᱚ ᱠᱟᱱᱟ ᱠᱚ, ᱵᱷᱟᱜᱮ ᱴᱷᱤᱠ ᱠᱚ ᱧᱮᱞᱚᱜ ᱠᱟᱱᱟ᱾ ᱟᱨ ᱢᱤᱫ ᱵᱟᱨ ᱥᱚᱯᱛᱟᱦᱚ ᱨᱮᱜᱮ ᱡᱟᱹᱱᱤᱡ ᱠᱚ ᱵᱚᱲᱚ ᱪᱟᱵᱟᱜᱼᱟ᱾ ᱛᱤᱥ ᱪᱚᱠᱚ ᱛᱟᱲᱟᱢᱟ᱾ ᱱᱚᱸᱰᱮ ᱡᱷᱚᱛᱚ ᱠᱚ ᱵᱚᱞᱚ ᱟᱠᱟᱱᱟ, ᱢᱟᱱᱮ ᱠᱩᱢᱵᱽᱲᱩ ᱦᱚᱛᱮᱡ ᱛᱮ ᱚᱲᱟᱜ ᱵᱷᱤᱛᱨᱤ ᱨᱤᱧ ᱵᱟᱭ ᱠᱟᱜ ᱠᱚᱣᱟ᱾ ᱵᱚᱞᱚ ᱞᱮᱱᱠᱷᱟᱱ ᱠᱚ ᱡᱷᱚᱛᱚᱧ ᱛᱩᱫ ᱠᱚᱣᱟ, ᱮᱠᱫᱚᱢ ᱚᱲᱟᱜ ᱜᱮ ᱵᱟᱹᱧ ᱵᱟᱭ ᱠᱚᱣᱟ᱾ ᱠᱤᱱᱛᱩ ᱫᱚᱢᱮ ᱠᱚ ᱱᱚᱝᱨᱟᱭᱟ, ᱧᱮᱞ ᱛᱮ ᱡᱮᱢᱚᱱ ᱪᱮᱨᱦᱟ, ᱱᱚᱝᱨᱟ ᱛᱮᱦᱚᱸ ᱛᱮᱢᱚᱱ ᱯᱷᱟᱥᱴ ᱢᱮᱱᱟᱜ ᱠᱚᱣᱟ, ᱚᱱᱠᱟ ᱜᱮᱠᱚ ᱱᱚᱝᱨᱟ ᱫᱟᱲᱮᱭᱟᱜᱼᱟ᱾ ᱡᱟᱦᱟᱸᱭ ᱠᱚ ᱢᱟᱱᱮ ᱢᱮᱱᱟᱜ ᱠᱚ ᱛᱟᱯᱮᱭᱟ, ᱩᱱᱠᱩ ᱫᱚᱯᱮ ᱵᱟᱲᱟᱭ ᱜᱮᱭᱟ ᱛᱚ ᱪᱮᱫ ᱞᱮᱠᱟ ᱠᱚ ᱱᱚᱝᱨᱟ ᱫᱟᱲᱮᱭᱟᱜᱼᱟ, ᱦᱮᱸ ᱵᱟᱝ ᱥᱮ? ᱟᱹᱰᱤ ᱪᱷᱟᱴ ᱠᱚ ᱡᱟᱹᱯᱤᱫ ᱠᱟᱫᱟ ᱱᱚᱰᱮ᱾ ᱩᱱᱠᱩ ᱫᱚ ᱱᱚᱝᱠᱟ ᱜᱮᱠᱚ ᱛᱟᱦᱮᱱ ᱠᱟᱱᱟ᱾ ᱢᱚᱱᱮ ᱦᱩᱭᱩᱜ ᱠᱟᱱᱟ ᱡᱮ ᱟᱭᱩ ᱦᱮᱡ ᱮᱱ ᱞᱮᱠᱟ, ᱤᱱᱟᱹ ᱦᱚᱛᱮᱡ ᱛᱮᱠᱚ ᱠᱚᱭᱚᱜ ᱵᱟᱲᱟᱭ, ᱢᱟᱱᱮ ᱠᱟᱹᱴᱤᱡ ᱠᱚ ᱛᱩᱞ ᱮᱱᱟ᱾